ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱱᱚᱣᱟ ᱢᱤᱫᱴᱮᱡ ᱡᱤᱱᱤᱥ ᱤᱧ ᱟᱹᱜᱩ ᱟᱠᱟᱫ, ᱟᱹᱰᱤ ᱥᱮᱭᱟᱨ ᱥᱟᱱᱟᱧ ᱠᱟᱱ ᱟᱯᱮ ᱛᱟᱞᱟᱨᱮ᱾ ᱱᱚᱣᱟ ᱵᱮᱱ ᱧᱮᱞ, ᱯᱷᱞᱤᱯᱠᱟᱨᱴ ᱠᱷᱚᱱ ᱤᱧ ᱢᱟᱸᱜᱟᱣ ᱠᱟᱫᱟ, ᱟᱹᱰᱤ ᱡᱟᱹᱥᱛᱤ ᱫᱟᱢ ᱵᱟᱝ ᱠᱟᱱᱟ᱾ 300 ᱵᱷᱤᱛᱤᱨ ᱧᱟᱢ ᱠᱟᱫᱟ, ᱭᱟᱱᱤ ᱠᱤ ᱵᱮᱴᱟᱨᱤ ᱪᱟᱨᱡᱽ ᱠᱚ ᱢᱤᱞᱟᱹᱣ ᱠᱟᱛᱮ ᱟᱹᱰᱤ ᱠᱚᱢ ᱫᱟᱢ ᱨᱮᱜᱮ᱾ ᱟᱨ ᱧᱮᱞ ᱫᱟᱲᱮᱭᱟᱜ ᱠᱟᱱᱟ ᱵᱚᱱ, ᱟᱹᱰᱤ ᱢᱚᱡᱽ ᱠᱳᱣᱟᱞᱤᱴᱤ ᱠᱟᱱᱟ᱾ ᱱᱚᱣᱟ ᱤᱭᱩᱡᱽ ᱠᱤᱫᱟᱹᱧ, ᱟᱹᱰᱤ ᱢᱚᱡᱽ ᱥᱮᱞᱯᱷᱤ ᱦᱩᱭᱩᱜᱼᱟ, ᱵᱞᱩᱴᱩᱛᱷ ᱵᱟᱞᱟ ᱠᱟᱱᱟ, ᱟᱹᱰᱤ ᱵᱷᱟᱹᱜᱤ ᱜᱮᱭᱟ᱾ ᱱᱚᱣᱟ ᱨᱮᱭᱟᱜ ᱞᱤᱝᱠ ᱰᱤᱥᱠᱨᱤᱯᱥᱚᱱ ᱵᱚᱠᱥ ᱨᱮ ᱮᱢ ᱠᱟᱜ ᱟᱹᱧ ᱦᱟᱸᱜ, ᱧᱮᱞ ᱛᱟᱵᱚᱱ ᱯᱮ᱾ ᱡᱟᱦᱟᱸᱭ ᱠᱩᱥᱤ ᱢᱮᱱᱟᱜ ᱛᱟᱵᱚᱱ ᱠᱷᱟᱡ ᱥᱴᱮᱱᱰ ᱫᱟᱲᱮᱭᱟᱜ ᱟᱢ ᱯᱷᱟᱨᱟᱠ ᱨᱮ ᱫᱚᱦᱚ ᱠᱟᱛᱮ, ᱟᱨ ᱵᱞᱩᱴᱩᱛᱷ ᱠᱟᱱᱮᱠᱴ ᱠᱟᱛᱮ ᱟᱨ ᱵᱚᱴᱚᱱ ᱫᱟᱵᱟᱣ ᱞᱮᱠᱷᱟᱡ ᱜᱮ ᱟᱢᱟᱜ ᱥᱮᱞᱯᱷᱤ ᱦᱩᱭᱩᱜᱼᱟ᱾ ᱧᱮᱞ ᱫᱟᱲᱮᱭᱟᱜᱼᱟ ᱵᱚᱱ, ᱟᱹᱰᱤ ᱢᱚᱡᱽ ᱠᱳᱣᱟᱞᱤᱴᱤ, ᱯᱚᱠᱮᱴ ᱨᱮ ᱵᱷᱚᱨᱟᱣ ᱠᱟᱛᱮᱢ ᱤᱫᱤ ᱫᱟᱲᱮᱭᱟᱜᱼᱟ ᱡᱟᱦᱟᱸ ᱥᱮᱫ ᱜᱮ᱾ ᱡᱟᱦᱟᱱ ᱢᱳᱵᱟᱭᱤᱞ ᱞᱮᱠᱟ ᱥᱮ ᱠᱚᱞᱚᱢ ᱞᱮᱠᱟ ᱨᱮᱵᱮᱫ ᱫᱟᱲᱮᱭᱟᱜᱼᱟ᱾ ᱚᱱᱟ ᱡᱟᱦᱟᱸ ᱞᱮᱠᱟ ᱚᱱᱠᱟ ᱥᱴᱮᱱᱰ ᱢᱮᱱᱟᱜᱼᱟ, ᱚᱱᱠᱟ ᱤᱫᱤ ᱦᱚᱪᱚᱭᱟ᱾ ᱚᱱᱮ ᱚᱱᱠᱟ ᱪᱟᱯ ᱚᱸᱰᱮ ᱢᱳᱵᱟᱭᱤᱞ ᱥᱚᱜᱮ ᱦᱩᱭᱩᱜᱼᱟ᱾ ᱟᱹᱰᱤ ᱢᱚᱡᱽ ᱠᱳᱣᱟᱞᱤᱴᱤ ᱜᱮ ᱤᱧ ᱵᱟᱠᱷᱨᱟ ᱫᱚ ᱦᱩᱭᱱᱟ᱾ ᱟᱨ ᱤᱧ ᱟᱥᱚᱜ ᱠᱟᱱᱟ ᱟᱯᱮ ᱦᱚᱸ ᱥᱮ ᱢᱚᱡᱽ ᱯᱮ ᱟᱹᱭᱠᱟᱹᱣᱟ, ᱦᱟᱛᱟᱣ ᱞᱮᱠᱷᱟᱡ ᱯᱮ᱾ ᱡᱟᱹᱥᱛᱤ ᱫᱟᱢ ᱨᱮᱭᱟᱜ ᱵᱟᱝ ᱠᱟᱱᱟ, ᱟᱵᱚ ᱨᱮᱸᱜᱮᱡ ᱦᱚᱲ ᱠᱚ ᱴᱷᱤᱠ ᱜᱮᱭᱟ᱾ ᱚᱱᱟ ᱚᱸᱰᱮ ᱫᱟᱵᱟᱣ ᱞᱮᱠᱷᱟᱡ ᱜᱮ ᱥᱮᱞᱯᱷᱤ ᱦᱩᱭᱩᱜ ᱛᱟᱢᱟ᱾ ᱢᱳᱵᱟᱭᱤᱞ ᱨᱮ ᱵᱟᱝ ᱴᱟᱪ ᱴᱟᱪ ᱦᱩᱭᱩᱜᱼᱟ, ᱮᱠᱮᱱ ᱠᱟᱱᱮᱠᱴ ᱦᱩᱭᱩᱜᱼᱟ, ᱠᱟᱱᱮᱠᱴ ᱦᱩᱭᱩᱜᱼᱟ ᱮᱠᱮᱱ ᱵᱞᱩᱴᱩᱛᱷ ᱨᱮ᱾ ᱴᱷᱤᱠ ᱜᱮᱭᱟ, ᱡᱟᱦᱟᱸᱭ ᱠᱚ ᱵᱷᱟᱜᱮ ᱵᱩᱡᱷᱟᱹᱣᱟ, ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱦᱟᱛᱟᱣ ᱫᱟᱲᱮᱭᱟᱜᱼᱟ ᱵᱚᱱ ᱯᱷᱞᱤᱯᱠᱟᱨᱴ ᱠᱷᱚᱡ᱾ ᱴᱷᱤᱠ ᱜᱮᱭᱟ, ᱥᱟᱵᱥᱠᱨᱟᱭᱤᱵ ᱛᱟᱵᱚᱱ ᱯᱮ ᱪᱮᱱᱮᱞ ᱠᱚ᱾